ᱦᱟᱭ ᱯᱷᱨᱮᱱᱰᱥ, ᱛᱮᱦᱮᱧ ᱟᱯᱮ ᱠᱚ ᱢᱟᱲᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱧᱮᱞ ᱞᱮᱠᱷᱟᱱ ᱟᱯᱮ ᱱᱤᱦᱟᱹᱛᱤ ᱨᱟᱹᱥᱠᱟᱹ ᱯᱮ ᱵᱩᱡᱷᱟᱹᱣᱟ᱾ ᱚᱱᱟᱛᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ, ᱛᱚᱵᱮ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱦᱟᱯᱮ, ᱛᱮᱦᱮᱧᱮ ᱦᱮᱡ ᱞᱮᱱ ᱜᱮ, ᱛᱮᱦᱮᱧ ᱫᱚ ᱵᱟᱹᱧ ᱨᱚᱲᱟᱭᱟ᱾ 10 ᱵᱟᱡᱮ ᱦᱤᱡᱩᱜ ᱟᱭ ᱢᱮᱱᱛᱮ ᱮ ᱞᱟᱹᱭ ᱞᱮᱜᱼᱟᱭ, 10:30 ᱵᱟᱡᱮ ᱦᱩᱭᱮᱱ ᱨᱮᱦᱚᱸ ᱫᱮᱠᱷᱟ ᱜᱮ ᱵᱟᱹᱱᱩᱜ ᱛᱟᱭᱟ᱾ ᱛᱤᱸᱜᱩ ᱛᱤᱸᱜᱩ ᱛᱤᱧ ᱞᱟᱸᱜᱟ ᱪᱟᱵᱟᱭᱮᱱᱟ, ᱮᱱᱛᱮ ᱨᱮᱦᱚᱸ ᱱᱤᱛᱚᱜ ᱫᱷᱟᱹᱵᱤᱡ ᱵᱟᱭ ᱦᱮᱡ ᱞᱮᱱᱟᱭ᱾ ᱟᱨᱮ ᱰᱟᱨᱞᱤᱝ, ᱟᱢ ᱫᱚ ᱛᱤᱱᱨᱮᱢ ᱦᱮᱡ ᱟᱠᱟᱱᱟ? ᱟᱞᱚᱢ ᱟᱹᱲᱤᱥᱚᱜᱼᱟ, ᱠᱟᱹᱴᱤᱡ ᱤᱧ ᱵᱤᱞᱚᱢ ᱧᱚᱜ ᱮᱱᱟ᱾ ᱛᱤᱱᱨᱮ ᱦᱤᱡᱩᱜ ᱮᱢ ᱞᱟᱹᱭ ᱞᱮᱜᱼᱟ ᱟᱨ ᱛᱤᱱᱨᱮᱢ ᱦᱮᱡ ᱟᱠᱟᱱᱟ? ᱟᱢ ᱫᱚ ᱤᱧ ᱛᱩᱞᱩᱡ ᱱᱟᱥᱮ ᱦᱚᱸ ᱫᱩᱞᱟᱹᱲ ᱜᱮ ᱵᱟᱹᱱᱩᱜ ᱛᱟᱢᱟ᱾ ᱚᱱᱠᱟ ᱠᱟᱛᱷᱟ ᱫᱚ ᱵᱟᱝᱟ ᱰᱟᱨᱞᱤᱝ, ᱦᱤᱡᱩᱜ ᱠᱟᱱ ᱛᱟᱦᱮᱸ ᱫᱚ ᱤᱧ᱾ ᱴᱷᱤᱠ ᱴᱟᱭᱤᱢ ᱨᱮᱜᱮ ᱦᱚᱨ ᱨᱮ ᱥᱟᱸᱜᱟᱛ ᱠᱩᱲᱤ ᱧᱟᱢ ᱠᱤᱫᱤᱧᱟᱭ, ᱩᱱᱤ ᱥᱟᱞᱟᱜ ᱨᱚᱯᱚᱲ ᱨᱚᱯᱚᱲ ᱛᱮᱜᱤᱧ ᱵᱤᱞᱚᱢ ᱧᱚᱜ ᱮᱱᱟ᱾ ᱟᱞᱚᱢ ᱟᱹᱲᱤᱥᱚᱜᱼᱟ ᱰᱟᱨᱞᱤᱝ᱾ Don't touch me. ᱫᱩ ᱪᱟᱞᱟᱜ ᱢᱮ ᱩᱱᱤ ᱥᱟᱸᱜᱟᱛ ᱠᱩᱲᱤ ᱴᱷᱮᱱ ᱜᱮ᱾ ᱱᱚᱸᱰᱮ ᱫᱚ ᱚᱠᱟᱛᱮᱢ ᱦᱮᱡ ᱟᱠᱟᱱᱟ? ᱥᱚᱨᱤ ᱰᱟᱨᱞᱤᱝ, ᱥᱚᱨᱤ, ᱤᱧᱟᱹᱜ ᱵᱷᱩᱞ ᱦᱩᱭ ᱟᱠᱟᱱᱟ᱾ ᱟᱫᱚ ᱛᱤᱥ ᱨᱮᱦᱚᱸ ᱵᱟᱹᱧ ᱵᱤᱞᱚᱢᱚᱜᱼᱟ᱾ ᱵᱚᱥ ᱦᱮᱡ ᱮᱱᱟ, ᱤᱧ ᱫᱚ ᱠᱚᱞᱮᱡᱽ ᱤᱧ ᱥᱮᱱᱚᱜ ᱠᱟᱱᱟ᱾ ᱦᱟᱯᱮ ᱥᱮ, ᱛᱮᱦᱮᱧ ᱫᱚ ᱠᱚᱞᱮᱡᱽ ᱟᱞᱚᱢ ᱪᱟᱞᱟᱜᱼᱟ, ᱯᱟᱨᱠ ᱛᱤᱧ ᱤᱫᱤ ᱢᱮᱭᱟ ᱟᱨ ᱟᱢ ᱡᱟᱦᱟᱱᱟᱜ ᱮᱢ ᱞᱟᱹᱭᱟ ᱚᱱᱟᱜᱤᱧ ᱟᱸᱡᱚᱢ ᱛᱟᱢᱟ᱾ ᱟᱢ ᱥᱟᱹᱨᱤᱢ ᱞᱟᱹᱭᱮᱜᱼᱟ? ᱮᱠᱫᱚᱢ ᱥᱟᱹᱨᱤ᱾ ᱪᱚᱞᱚ ᱛᱚᱵᱮ ᱯᱟᱨᱠ ᱫᱟᱬᱟᱱ᱾ ᱚᱸᱰᱮ ᱫᱚ ᱰᱟᱨᱞᱤᱝ ᱪᱮᱫᱟᱜ ᱮᱢ ᱛᱤᱸᱜᱩ ᱟᱠᱟᱱᱟ? ᱫᱮᱞᱟ ᱥᱮ ᱤᱧ ᱥᱩᱨ ᱨᱮ ᱫᱩᱲᱩᱵ ᱢᱮ᱾ ᱦᱚᱣ ᱛᱚᱵᱮᱧ ᱫᱩᱲᱩᱵ ᱠᱟᱱᱟ᱾ ᱟᱪᱪᱷᱟ ᱵᱚᱠᱟ ᱰᱟᱨᱞᱤᱝ, ᱟᱢ ᱫᱚ ᱛᱤᱥ ᱟᱯᱮ ᱚᱲᱟᱜ ᱛᱮ ᱵᱟᱹᱦᱩ ᱠᱟᱛᱮ ᱮᱢ ᱤᱫᱤᱭᱤᱧᱟ? ᱚᱱᱟ ᱜᱮᱛᱚ ᱠᱚᱱᱯᱷᱤᱭᱩᱡᱽ ᱨᱤᱧ ᱯᱟᱲᱟᱣ ᱟᱠᱟᱱᱟ, ᱵᱟᱹᱦᱩ ᱠᱟᱛᱮ ᱤᱧ ᱤᱫᱤ ᱢᱮᱭᱟ ᱥᱮ ᱤᱫᱤ ᱠᱟᱛᱮ ᱤᱧ ᱵᱟᱹᱦᱩ ᱢᱮᱭᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱟᱢ ᱫᱚ ᱪᱮᱫ ᱠᱚᱢ ᱞᱟᱹᱭᱮᱜᱼᱟ ᱵᱚᱠᱟ ᱰᱟᱨᱞᱤᱝ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ ᱛᱷᱩᱝᱞᱤ ᱪᱚᱛᱚᱫ᱾ ᱫᱟᱨᱟᱭ ᱠᱟᱱ ᱯᱷᱟᱹᱜᱩᱱ ᱵᱚᱸᱜᱟ ᱨᱮᱱᱟᱜ ᱥᱟᱹᱜᱩᱱ ᱢᱟᱦᱟ ᱨᱮᱜᱮ ᱟᱢ ᱫᱚ ᱟᱞᱮ ᱚᱲᱟᱜ ᱛᱮ ᱵᱟᱹᱦᱩ ᱠᱟᱛᱮ ᱤᱧ ᱤᱫᱤ ᱢᱮᱭᱟ, ᱵᱩᱡᱷᱟᱹᱣ ᱠᱮᱜᱼᱟᱢ? ᱥᱟᱹᱨᱤᱢ ᱞᱟᱹᱭᱮᱜᱼᱟ ᱵᱚᱠᱟ ᱰᱟᱨᱞᱤᱝ? ᱮᱠᱫᱚᱢ ᱥᱟᱹᱨᱤ᱾ ᱟᱪᱪᱷᱟ ᱰᱟᱨᱞᱤᱝ, ᱫᱮᱥᱮ ᱢᱤᱫᱴᱟᱝ ᱠᱤᱥ ᱤᱢᱟᱹᱧ ᱢᱮ, ᱮᱱᱟᱝ ᱠᱷᱚᱡ ᱵᱚᱦᱚᱜ ᱠᱚ ᱴᱮᱱᱥᱚᱱ ᱜᱤᱧ ᱵᱩᱡᱷᱟᱹᱣ ᱪᱟᱵᱟ ᱠᱮᱜᱼᱟ᱾ ᱴᱷᱤᱠ ᱜᱮᱭᱟ ᱛᱚᱵᱮ, ᱢᱤᱫᱴᱟᱝ ᱠᱤᱥ ᱤᱧ ᱮᱢᱟᱢᱟ᱾ ᱚᱠᱚᱭᱭᱟ ᱱᱚᱣᱟ ᱯᱟᱨᱠ ᱨᱮᱫᱚ ᱫᱤᱱ ᱵᱮᱲᱟ ᱦᱚᱸᱠᱤᱱ ᱫᱩᱞᱟᱹᱲᱮᱜᱼᱟ? ᱚᱠᱚᱭ ᱞᱮᱠᱟᱱ ᱮᱸᱜᱟᱛ ᱟᱯᱟᱛ ᱱᱚᱝᱠᱟᱱ ᱜᱤᱫᱽᱨᱟᱹ ᱠᱚᱢᱟ ᱠᱚ ᱡᱟᱱᱟᱢ ᱜᱤᱰᱤ ᱠᱟᱠᱚᱣᱟ, ᱱᱟᱥᱮ ᱦᱚᱸ ᱞᱟᱡᱟᱣ ᱜᱮ ᱵᱟᱝ ᱠᱚ ᱪᱮᱫ ᱠᱟᱣ ᱠᱚᱣᱟ᱾ ᱮᱭᱟ, ᱩᱱᱤ ᱜᱤᱫᱽᱨᱟᱹ ᱢᱟ ᱤᱧᱤᱡ ᱦᱚᱯᱚᱱ ᱵᱚᱠᱟ ᱪᱮᱛᱟ᱾ ᱫᱷᱟᱹᱴ ᱥᱟᱲᱟ, ᱮᱭᱟ, ᱤᱧᱤᱡ ᱦᱚᱯᱚᱱ ᱜᱮ ᱵᱟ᱾ ᱦᱟᱯᱮ, ᱱᱩᱭ ᱫᱩᱧ ᱮᱢᱟᱭ ᱠᱟᱱᱟ᱾ ᱮ ᱵᱚᱠᱟ, ᱵᱚᱠᱟ, ᱵᱚᱠᱟᱭᱟ, ᱫᱮᱞᱟ ᱥᱮ ᱱᱚᱰᱮ ᱦᱤᱡᱩᱜ ᱢᱮ᱾ ᱪᱟᱵᱟᱭᱮᱱᱟ, ᱡᱷᱚᱛᱚᱱᱟᱜ ᱪᱟᱵᱟᱭᱮᱱᱟ᱾ ᱤᱧ ᱵᱟᱵᱟ ᱠᱤᱥ ᱚᱠᱛᱚ ᱨᱮ ᱧᱮᱞ ᱠᱮᱫ ᱞᱟᱝᱟᱭ᱾ ᱫᱩ, ᱟᱢ ᱫᱚ ᱚᱱᱟ ᱯᱟᱹᱪᱷᱞᱟᱹ ᱜᱮᱴ ᱛᱮ ᱚᱲᱟᱜ ᱥᱮᱱᱚᱜ ᱢᱮ᱾ ᱤᱧ ᱫᱚ ᱤᱧ ᱵᱟᱵᱟ ᱪᱮᱫ ᱪᱚᱝ ᱮ ᱦᱚᱦᱚᱣᱟᱹᱧ ᱠᱟᱱᱟᱭ, ᱚᱸᱰᱮᱧ ᱪᱟᱞᱟᱜ ᱠᱟᱱᱟ᱾ ᱦᱳᱭ ᱛᱚᱵᱮᱧ ᱪᱟᱞᱟᱜ ᱠᱟᱱᱟ᱾ ᱪᱟᱞᱟᱣ ᱥᱮᱴᱮᱨ ᱠᱟᱛᱮ ᱤᱧ ᱯᱷᱳᱱ ᱟᱢᱟ ᱦᱟᱸᱜ᱾ ᱪᱮᱫ ᱵᱟ, ᱪᱮᱫ ᱮᱢ ᱦᱚᱦᱚᱭᱮᱜᱼᱟ? ᱟᱨ ᱱᱚᱣᱟ ᱯᱟᱨᱠ ᱨᱮᱫᱚ ᱟᱢ ᱫᱚ ᱪᱮᱫ ᱮᱢ ᱪᱤᱠᱟᱹᱭᱮᱜᱼᱟ? ᱦᱟᱲᱟᱢ ᱦᱚᱲ, ᱚᱠᱟᱛᱮᱢ ᱦᱮᱡ ᱟᱠᱟᱱᱟ ᱱᱚᱣᱟ ᱯᱟᱨᱠ ᱨᱮᱫᱚ? ᱚ, ᱚᱠᱟᱛᱤᱧ ᱦᱮᱡ ᱟᱠᱟᱱᱟ ᱵᱟ? ᱭᱟ, ᱤᱧ ᱡᱩᱫᱤ ᱵᱟᱹᱧ ᱦᱤᱡᱩᱜᱼᱟ ᱱᱚᱣᱟ ᱯᱟᱨᱠ ᱛᱮ, ᱟᱢᱟᱜ ᱠᱟᱨᱱᱟᱢᱟ ᱫᱚ ᱚᱠᱚᱭᱟᱭ ᱧᱮᱞ ᱛᱟᱢᱟᱭ? ᱮᱢᱟᱢ ᱠᱟᱱᱟ ᱞᱟᱝ ᱟᱢ ᱫᱚ᱾ ᱟᱭᱳ! ᱵᱟᱵᱟ, ᱢᱮᱱ ᱩᱛᱟᱹᱨᱟᱢ ᱠᱟᱹᱱᱟᱹᱧ, ᱟᱞᱚᱢ ᱫᱟᱞᱤᱧᱟ, ᱵᱟᱠᱷᱟᱡ ᱫᱚ ᱩᱱᱤ ᱠᱩᱲᱤ ᱛᱮᱦᱮᱧ ᱜᱮ ᱟᱵᱚ ᱚᱲᱟᱜ ᱛᱮ ᱵᱟᱹᱦᱩ ᱠᱟᱛᱮ ᱤᱧ ᱤᱫᱤᱭᱮᱭᱟ᱾ ᱤᱧ ᱪᱮᱛᱟᱱ ᱨᱮ ᱟᱨᱦᱚᱸ ᱡᱚᱵᱟᱵᱮᱢ ᱮᱢᱮᱜᱼᱟ, ᱵᱚᱠᱟ ᱪᱚᱛᱚᱫ ᱜᱤᱫᱽᱨᱟᱹ? ᱪᱟᱞᱟᱜ ᱠᱟᱱᱟᱢ ᱥᱮ ᱚᱲᱟᱜ? ᱫᱩ, ᱪᱟᱞᱟᱜ ᱢᱮ, ᱟᱨ ᱵᱟᱝᱠᱷᱟᱱ ᱟᱨᱦᱚᱸ ᱞᱟᱝ ᱮᱢᱟᱢᱟ ᱦᱟᱸᱜ᱾ ᱦᱳᱭᱟ, ᱵᱟᱵᱟᱧ ᱪᱟᱞᱟᱜ ᱠᱟᱱᱟ᱾ ᱪᱮᱫ ᱟᱫᱚ ᱚᱱᱠᱟ ᱫᱚ ᱰᱟᱹᱝᱨᱤ ᱞᱮᱠᱟ ᱫᱚᱢ ᱵᱷᱚᱠᱨᱟᱜ ᱠᱟᱱᱟ? ᱪᱮᱫ ᱮᱢ ᱞᱟᱹᱭ ᱠᱮᱜᱼᱟ ᱰᱟᱹᱝᱨᱤ ᱵᱟ? ᱟᱢ ᱫᱚ ᱚᱲᱟᱜ ᱛᱮ ᱥᱮᱱᱚᱜ ᱢᱮ, ᱟᱢᱟᱜ ᱠᱟᱛᱷᱟ ᱫᱚ ᱵᱮᱥ ᱴᱷᱤᱠᱤᱧ ᱵᱩᱡᱷᱟᱹᱣᱮᱜᱼᱟ ᱦᱟᱸᱜ᱾ ᱵᱟᱯ ᱨᱮ ᱵᱟᱯ, ᱱᱟᱦᱟᱜ ᱡᱩᱜᱽ ᱜᱤᱫᱽᱨᱟᱹ ᱪᱮᱫ ᱚᱞᱚᱜ ᱯᱟᱲᱦᱟᱣᱮᱢ ᱵᱷᱮᱡᱟ ᱠᱚᱣᱟ? ᱠᱚᱞᱮᱡᱽ ᱞᱟᱹᱭ ᱠᱟᱛᱮ ᱠᱩᱲᱤ ᱥᱟᱞᱟᱜ ᱯᱟᱨᱠ ᱠᱚᱨᱮ ᱠᱚ ᱫᱟᱬᱟ ᱵᱟᱲᱟᱭᱮᱜᱼᱟ᱾ ᱟᱯᱱᱟᱨ ᱞᱮᱠᱟᱱ ᱦᱟᱲᱟᱢ ᱦᱚᱲ ᱴᱟᱠᱟ ᱯᱩᱭᱥᱟᱹ ᱮᱢ ᱮᱢ ᱛᱮᱢ ᱜᱩᱡᱩᱜᱼᱟ, ᱢᱮᱱᱠᱷᱟᱱ ᱱᱩᱠᱩᱣᱟᱜ ᱵᱚᱦᱚᱜ ᱨᱮᱫᱚ ᱵᱩᱫᱷᱤ ᱜᱮ ᱵᱟᱝ ᱵᱚᱞᱚᱱᱟ᱾ ᱦᱮ ᱪᱟᱸᱫᱚ ᱵᱚᱸᱜᱟ, ᱟᱢ ᱜᱮ ᱱᱩᱠᱩ ᱫᱚ ᱵᱮᱥ ᱰᱟᱦᱟᱨ ᱛᱮ ᱟᱹᱜᱩ ᱠᱚᱢᱮ᱾